ᱴᱟᱨᱠᱤᱥ ᱞᱮᱝᱜᱩᱭᱮᱡᱽ ᱛᱮ ᱪᱮᱫ ᱠᱚᱪᱚᱭ ᱢᱮᱛᱟᱫ ᱫᱤᱧᱟ, ᱟᱭ ᱞᱟᱵᱷ ᱭᱩ ᱠᱚ ᱪᱮᱫ ᱠᱚ, ᱤᱧ ᱦᱚᱸᱧ ᱪᱮᱫ ᱠᱮᱫᱮᱭᱟ᱾ ᱤᱧ ᱟᱢᱤᱧ ᱫᱩᱞᱟᱹᱲᱟᱢᱟ᱾ ᱤᱧ ᱟᱢᱤᱧ ᱫᱩᱞᱟᱹᱲᱟᱢᱟ᱾ ᱡᱚ ᱥᱟᱣᱠ᱾ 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 ᱦᱩ ᱡᱚ ᱥᱟᱣᱠ᱾ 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 This is mean, I love you. I love you. Yes. Okay, I love you. Most Indian book, Ol Chiki book. This is our script, our language, Santal book. Okay. Yes. Thank you very much. Thank you. Спасибо большое. Спасибо. Да. Спасибо, да, да, да. ᱟᱹᱰᱤ ᱜᱟᱱ ᱥᱟᱵᱥᱠᱨᱟᱭᱵᱟᱨ ᱠᱚᱣᱟᱜ ᱠᱚᱢᱮᱱᱴ ᱦᱮᱡ ᱞᱮᱱᱟ, "ᱫᱟᱫᱟ, ᱨᱟᱥᱤᱭᱟᱱ ᱫᱮᱠᱷᱟᱣ ᱟᱞᱮ ᱢᱮ᱾" ᱮᱠᱪᱩᱭᱮᱞᱤ, ᱨᱟᱥᱤᱭᱟᱱ ᱠᱩᱲᱤ ᱠᱚ ᱞᱟᱹᱭᱟ ᱟᱹᱰᱤ ᱪᱚᱨᱚᱠ ᱜᱮᱭᱟ ᱠᱚ᱾ ᱛᱚ, ᱚᱱᱟ ᱜᱮ ᱱᱟᱦᱟᱜ ᱛᱮᱦᱮᱧ ᱨᱟᱥᱤᱭᱟᱱ ᱦᱚᱸᱵᱚᱱ ᱧᱮᱞ ᱠᱚᱣᱟ, ᱚᱱᱟ ᱥᱟᱶᱛᱮ ᱟᱵᱚ ᱱᱚᱰᱮᱱᱟᱜ ᱢᱤᱫᱴᱟᱝ ᱟᱨᱵᱟᱴ ᱥᱴᱨᱤᱴ ᱢᱮᱱᱟᱜᱼᱟ, ᱚᱸᱰᱮ ᱵᱚᱱ ᱫᱟᱬᱟᱱᱟ᱾ ᱟᱨ ᱟᱹᱰᱤ ᱱᱟᱯᱟᱭ ᱱᱟᱯᱟᱭ ᱱᱚᱰᱮ, ᱢᱟᱱᱮ, ᱤᱭᱩᱨᱳᱯᱤᱭᱟᱱ ᱠᱟᱱᱴᱨᱤ ᱚᱲᱟᱜ ᱡᱟᱦᱟᱸ ᱢᱮᱱᱟᱜᱼᱟ, ᱥᱴᱨᱤᱴ ᱢᱮᱱᱟᱜᱼᱟ, ᱚᱱᱟ ᱠᱚ ᱱᱟᱦᱟᱜ ᱤᱧ ᱩᱫᱩᱜ ᱟᱯᱮᱭᱟ᱾ ᱟᱨ ᱠᱤᱪᱷᱤ ᱜᱟᱱ ᱥᱴᱨᱤᱴ ᱟᱨᱴᱤᱥᱴ ᱦᱚᱸ ᱱᱚᱰᱮ ᱠᱚ ᱯᱟᱨᱯᱷᱚᱨᱢᱮᱱᱥ ᱵᱟᱲᱟᱭ ᱜᱮᱭᱟ, ᱚᱱᱟ ᱠᱚᱦᱚᱸ ᱱᱟᱦᱟᱜ ᱵᱚᱱ ᱧᱮᱞᱟ᱾ ᱛᱚ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ, ᱱᱤᱛᱚᱝ ᱠᱩᱲᱤ ᱠᱚ ᱢᱮᱱᱟ, "ᱵᱷᱟᱹᱭ, ᱠᱚᱲᱟ ᱢᱟ ᱱᱤᱛᱚᱝ ᱡᱟᱦᱟᱸ ᱛᱤᱱᱟᱹᱜ ᱠᱚᱲᱟ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱢᱟ ᱟᱢ ᱨᱟᱥᱤᱭᱟᱱ ᱮᱢ ᱩᱫᱩᱜ ᱟᱠᱚᱣᱟ, ᱛᱚ ᱟᱞᱮ ᱫᱚ ᱪᱮᱫᱟᱜ ᱵᱷᱤᱰᱤᱭᱳ ᱞᱮ ᱧᱮᱞᱟ?" ᱛᱚ, ᱟᱯᱮ ᱦᱚᱸ ᱧᱮᱞ ᱯᱮ, ᱟᱯᱮ ᱡᱚᱠᱷᱚᱱ ᱯᱮ ᱠᱚᱢᱮᱱᱴ ᱮᱜᱼᱟ, ᱟᱯᱮ ᱡᱟᱦᱟᱸ ᱞᱮᱠᱟ ᱠᱤ ᱤᱱᱰᱤᱭᱟ ᱠᱩᱲᱤ ᱫᱚ ᱮᱠᱪᱩᱭᱮᱞᱤ ᱠᱳᱨᱤᱭᱟᱱ ᱠᱚᱲᱟ ᱟᱹᱰᱤ ᱜᱟᱱ ᱠᱚ ᱠᱩᱥᱤᱭᱟᱠᱚᱣᱟ, ᱚᱱᱠᱟ ᱜᱮ ᱤᱱᱰᱤᱭᱟ ᱨᱮᱱ ᱠᱚᱲᱟ ᱮᱠᱪᱩᱭᱮᱞᱤ ᱨᱟᱥᱤᱭᱟᱱ ᱟᱹᱰᱤ ᱜᱟᱱ ᱠᱚ ᱠᱩᱥᱤᱭᱟᱠᱚᱣᱟ᱾ ᱛᱚ, ᱤᱧ ᱡᱚᱠᱷᱚᱱᱤᱧ ᱥᱮᱱᱚᱜᱼᱟ ᱱᱟᱦᱟᱜ ᱠᱳᱨᱤᱭᱟ, ᱩᱱ ᱡᱚᱠᱷᱚᱱ ᱫᱚ ᱟᱯᱮ ᱵᱤᱥᱚᱭ ᱛᱮ ᱱᱟᱦᱟᱜ ᱵᱷᱤᱰᱤᱭᱳᱧ ᱵᱮᱱᱟᱣ ᱜᱮᱭᱟ ᱱᱟᱦᱟᱜ, ᱠᱤ ᱠᱳᱨᱤᱭᱟᱱ ᱵᱚᱭ, ᱢᱟᱱᱮ, ᱠᱳᱨᱤᱭᱟ ᱨᱮᱱ ᱡᱟᱦᱟᱸ ᱠᱚᱲᱟ ᱢᱮᱱᱟᱜ ᱠᱚᱣᱟ, ᱩᱱᱠᱩ ᱪᱮᱫ ᱤᱱᱰᱤᱭᱟᱱ ᱠᱩᱲᱤ ᱵᱤᱥᱚᱭ ᱛᱮᱠᱚ ᱩᱭᱦᱟᱹᱨᱟ᱾ ᱵᱟᱴ ᱛᱮᱦᱮᱧ ᱫᱚ ᱱᱟᱦᱟᱜ ᱨᱟᱥᱤᱭᱟᱱ ᱠᱩᱲᱤ ᱪᱮᱫ ᱠᱚ ᱩᱭᱦᱟᱹᱨᱮᱜᱼᱟ ᱤᱱᱰᱤᱭᱟ ᱠᱚᱲᱟ ᱵᱟᱨᱮ ᱛᱮ, ᱚᱱᱟ ᱵᱷᱤᱰᱤᱭᱳ ᱛᱮ ᱱᱟᱦᱟᱜ ᱛᱟᱦᱮᱱᱟ᱾ ᱚᱱᱟ ᱥᱟᱶᱛᱮ ᱫᱟᱬᱟ, ᱠᱷᱟᱹᱞᱤ ᱚᱱᱟ ᱫᱚ ᱢᱤᱫᱴᱟᱝ ᱴᱚᱯᱤᱠ ᱵᱟᱝ ᱠᱟᱱᱟ, ᱵᱷᱮᱜᱟᱨ ᱡᱤᱱᱤᱥ ᱦᱚᱸ ᱱᱟᱦᱟᱜ ᱫᱟᱬᱟ ᱠᱟᱛᱮ ᱵᱚᱱ ᱧᱮᱞᱟ᱾ ᱛᱚ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱟᱭᱚᱢ ᱥᱮᱫ ᱨᱮ ᱢᱚᱥᱛ ᱚᱲᱟᱜ ᱯᱮ ᱧᱮᱞᱮᱫ ᱛᱟᱦᱮᱱ ᱠᱟᱯᱷᱮ᱾ ᱛᱚ, ᱢᱟᱲᱟᱝ ᱥᱮᱫ ᱦᱚᱸ ᱚᱱᱠᱟ ᱜᱮ ᱟᱹᱰᱤ ᱜᱟᱱ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱢᱮᱱᱟᱜᱼᱟ ᱱᱟᱦᱟᱜ, ᱫᱮᱠᱷᱟᱣ ᱟᱯᱮᱭᱟᱹᱧ᱾ ᱛᱚ, ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ, ᱮᱱᱰ ᱫᱷᱟᱹᱵᱤᱡ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱯᱷᱟᱭᱱᱟᱞᱤ ᱱᱚᱣᱟ ᱥᱴᱨᱤᱴ ᱴᱷᱮᱱᱤᱧ ᱥᱮᱴᱮᱨᱮᱱᱟ᱾ ᱛᱟᱭᱚᱢ ᱥᱮᱫ ᱨᱮᱯᱮ ᱧᱮᱞᱮᱫ ᱛᱟᱦᱮᱸᱫ ᱡᱟᱦᱟᱸ ᱞᱮᱠᱟ ᱥᱴᱨᱤᱴ ᱟᱨᱴᱤᱥᱴ ᱠᱚ ᱯᱟᱨᱯᱷᱚᱨᱢ ᱮᱫ ᱛᱟᱦᱮᱸᱫ, ᱟᱨ ᱱᱚᱰᱮ ᱧᱮᱞᱮᱫᱼᱟ ᱯᱮ ᱛᱤᱱᱟᱹᱜ ᱰᱷᱮᱨ ᱦᱚᱲ ᱠᱚ ᱵᱷᱤᱲ ᱟᱠᱟᱱᱟ᱾ ᱛᱚ ᱟᱨᱵᱟᱛ ᱥᱴᱨᱤᱴ ᱠᱚ ᱢᱮᱛᱟᱜᱼᱟ ᱱᱚᱣᱟ ᱢᱟ, ᱳᱞᱰ ᱟᱨᱵᱟᱛ ᱥᱴᱨᱤᱴ ᱠᱟᱱᱟ ᱱᱚᱣᱟ ᱫᱚ, ᱟᱨ ᱱᱤᱭᱩ ᱟᱨᱵᱟᱛ ᱥᱴᱨᱤᱴ ᱦᱚᱸ ᱢᱮᱱᱟᱜᱼᱟ᱾ ᱟᱨ ᱱᱚᱰᱮ ᱱᱚᱝᱠᱟ ᱜᱮ ᱟᱹᱰᱤ ᱜᱟᱱ ᱡᱟᱦᱟᱸ ᱥᱴᱨᱤᱴ ᱟᱨᱴᱤᱥᱴ ᱢᱮᱱᱟᱜ ᱠᱚᱣᱟ, ᱯᱟᱨᱯᱷᱚᱨᱢ ᱟᱠᱚ ᱟᱨ ᱮᱱᱮᱡ ᱟᱠᱚ ᱟᱹᱰᱤ ᱜᱟᱱ ᱦᱚᱲ᱾ ᱱᱚᱰᱮᱱᱟᱜ ᱡᱟᱦᱟᱸ ᱢᱟᱱᱮ ᱤᱭᱩᱨᱳᱯᱤᱭᱟᱱ ᱠᱟᱱᱴᱨᱤ ᱨᱮᱭᱟᱜ ᱡᱟᱦᱟᱸ ᱞᱮᱠᱟ ᱠᱤ ᱟᱹᱰᱤ ᱰᱷᱮᱨ ᱠᱟᱞᱪᱟᱨ ᱯᱮ ᱧᱮᱞ ᱧᱟᱢᱟ, ᱡᱟᱦᱟᱸ ᱢᱚᱰᱟᱨᱱ ᱠᱟᱞᱪᱟᱨ, ᱟᱨ ᱟᱹᱰᱤ ᱜᱟᱱ ᱢᱚᱰᱟᱨᱱ ᱦᱚᱲ ᱜᱮ ᱱᱚᱰᱮ ᱫᱚᱯᱮ ᱧᱮᱞ ᱧᱟᱢ ᱠᱚᱣᱟ᱾ ᱟᱨ ᱴᱨᱟᱰᱤᱥᱚᱱᱟᱞ ᱠᱚᱥᱴᱤᱭᱩᱢ ᱠᱚ ᱫᱟᱨᱮ ᱨᱮᱠᱚ ᱟᱹᱠᱷᱨᱤᱧᱟ, ᱚᱱᱟ ᱠᱚᱦᱚᱸ ᱤᱧ ᱫᱮᱠᱷᱟᱣ ᱟᱯᱮᱭᱟ᱾ ᱛᱚ ᱟᱹᱰᱤ ᱤᱱᱴᱟᱨᱮᱥᱴᱤᱝ ᱥᱴᱨᱤᱴ ᱠᱟᱱᱟ, ᱟᱹᱭᱩᱵ ᱞᱮᱱᱠᱷᱟᱱ ᱟᱨᱦᱚᱸ ᱱᱟᱯᱟᱭ ᱧᱮᱞᱚᱜᱼᱟ ᱱᱟᱦᱟᱜ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ, ᱚᱱᱟᱜᱮ ᱟᱨ ᱪᱮᱫ᱾ ᱮᱠᱪᱩᱭᱮᱞᱤ ᱱᱚᱰᱮ ᱠᱤᱪᱷᱩ ᱜᱟᱱ ᱥᱴᱨᱤᱴ ᱟᱨᱴᱤᱥᱴ ᱢᱮᱱᱟᱜ ᱠᱚᱣᱟ, ᱡᱟᱦᱟᱸ ᱞᱮᱠᱟ ᱟᱵᱚ ᱥᱮᱫ ᱚᱨᱠᱮᱥᱴᱨᱟ ᱦᱩᱭᱩᱜᱼᱟ ᱥᱮ, ᱚᱱᱠᱟ ᱦᱚᱨ ᱨᱮ ᱱᱩᱠᱩ ᱫᱚᱠᱚ ᱥᱮᱨᱮᱧᱟ᱾ ᱟᱨ ᱧᱮᱞ ᱫᱟᱲᱮᱭᱟᱠᱚ ᱠᱟᱱᱟ ᱯᱮ, ᱟᱹᱰᱤ ᱱᱟᱯᱟᱭ ᱠᱚ ᱥᱮᱨᱮᱧᱟ᱾ ᱟᱨ ᱱᱚᱰᱮ ᱥᱴᱨᱤᱴ ᱵᱚᱞᱚᱱ ᱡᱚᱠᱷᱟ ᱜᱮ ᱢᱮᱱᱟᱜ ᱠᱚᱣᱟ, ᱟᱨ ᱦᱚᱲ ᱮᱱᱴᱟᱨᱴᱮᱱᱢᱮᱱᱴ ᱠᱟᱛᱮ ᱱᱚᱰᱮ ᱯᱩᱭᱥᱟᱹ ᱠᱚ ᱮᱢᱟ ᱠᱚᱣᱟ, ᱡᱟᱦᱟᱸ ᱛᱮ ᱟᱠᱚᱣᱟᱜ ᱥᱟᱨᱵᱷᱟᱭᱤᱵᱷ ᱮᱫᱟ ᱠᱚ ᱱᱩᱠᱩ᱾ ᱫᱤᱱ ᱜᱮ ᱱᱚᱰᱮ ᱦᱮᱡ ᱠᱟᱛᱮ ᱠᱚ ᱯᱟᱨᱯᱷᱚᱨᱢᱟ᱾ ᱮᱠᱪᱩᱭᱮᱞᱤ ᱧᱮᱞ ᱯᱮ, ᱱᱚᱰᱮ ᱥᱴᱨᱤᱴ ᱮᱦᱚᱵᱚᱜ ᱡᱚᱠᱷᱟ ᱜᱮ ᱱᱩᱠᱩ ᱠᱚ ᱯᱟᱨᱯᱷᱚᱨᱢᱮᱜᱼᱟ᱾ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱟᱹᱰᱤ ᱱᱟᱯᱟᱭ ᱱᱟᱯᱟᱭ ᱠᱮᱯᱷᱮᱥ ᱢᱮᱱᱟᱜᱼᱟ᱾ ᱟᱨ ᱱᱚᱰᱮ ᱡᱟᱦᱟᱸ ᱴᱨᱟᱰᱤᱥᱚᱱᱟᱞ ᱡᱤᱱᱤᱥ ᱠᱚᱠᱚ ᱟᱹᱠᱷᱨᱤᱧᱮᱜᱼᱟ, ᱟᱠᱚᱣᱟᱜ ᱡᱟᱦᱟᱸ ᱥᱳᱵᱷᱤᱭᱮᱴ ᱴᱟᱭᱤᱢ ᱨᱮᱭᱟᱜ ᱠᱤᱪᱷᱩ ᱜᱟᱱ ᱡᱤᱱᱤᱥ ᱠᱚ, ᱨᱟᱥᱤᱭᱟ ᱨᱮᱭᱟᱜ ᱯᱷᱮᱢᱟᱥ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱚ᱾ ᱵᱟᱴ ᱠᱮᱯᱷᱮᱥ ᱟᱹᱰᱤ ᱱᱟᱯᱟᱭ ᱱᱟᱯᱟᱭᱟᱜ ᱢᱮᱱᱟᱜᱼᱟ ᱫᱷᱟᱨᱮ ᱫᱷᱟᱨᱮ ᱛᱮ᱾ ᱟᱹᱰᱤ ᱪᱚᱨᱚᱠᱟ ᱠᱮᱯᱷᱮ, ᱡᱚᱛᱚ ᱵᱟᱦᱟ ᱫᱟᱨᱮ ᱠᱚᱠᱚ ᱨᱚᱦᱚᱭ ᱟᱠᱟᱫᱼᱟ᱾ ᱟᱨ ᱱᱚᱰᱮ ᱫᱷᱚᱨᱚ ᱯᱮ ᱧᱮᱞᱮᱭᱟ, ᱪᱟᱭᱱᱟ ᱨᱤᱱᱤᱡ ᱯᱨᱮᱥᱤᱰᱮᱱᱴ ᱢᱮᱱᱟᱭᱟ᱾ ᱪᱟᱭᱱᱟ ᱨᱤᱱᱤᱡ ᱯᱨᱮᱥᱤᱰᱮᱱᱴ ᱱᱚᱰᱮ ᱛᱤᱸᱜᱩ ᱟᱠᱟᱱᱟ, ᱪᱟᱭᱱᱟ ᱨᱤᱱᱤᱡ ᱯᱨᱮᱥᱤᱰᱮᱱᱴ᱾ ᱱᱚᱰᱮ ᱢᱮᱱᱟᱭᱟ ᱨᱩᱥ ᱨᱤᱱᱤᱡ ᱯᱨᱮᱥᱤᱰᱮᱱᱴ᱾ ᱛᱚ ᱵᱟᱱᱟ ᱦᱚᱲ ᱥᱟᱞᱟᱜ ᱯᱷᱳᱴᱳ ᱦᱚᱸᱯᱮ ᱨᱟᱠᱟᱵ ᱫᱟᱲᱮᱭᱟᱜᱼᱟ, ᱚᱱᱠᱟ ᱢᱮᱱᱟᱜᱼᱟ᱾ ᱛᱚ ᱱᱚᱝᱠᱟ ᱠᱚ ᱛᱤᱸᱜᱩ ᱟᱠᱟᱫ ᱠᱤᱱᱟ᱾ I am from India. Namaste. Namaste. Russian vodka, yes? Russian vodka? Да, пил Russian vodka? I doesn't try, but I will try. Drink, drink, drink. ଏମାନେ କାହିଁକି ହସିଲେ? You drink Russian vodka? No. No? I'm Astaghfirullah. You are from? I'm from Kyrgyzstan. Kyrgyzstan. And you? China. He's from also? China. China? China. Oh, my next trip is China. Oh, China is very nice. China people also very good, very friendly. You know, You know about India? Yes. You know about India? Yes, of course. What do you know about India? I know also from India too much people and more thing, elephant. You been in India? No, never. No. Please welcome. Come. I will. Okay. And you, what do you know about India? And everything very cheap. What, what? Everything very cheap. Very cheap, yes. Food and costume. Everything, yes. Yes. China cheap and is expensive. China? China, I don't know. For me, normal. But I don't know for tourists how it's. Okay, okay. So what I ask you? In China, best place for traveling, which is the best place? I next going Beijing? Maybe Great Wall. Great Wall of China. Yes. Okay, okay. What you doing? Shanghai, in Shanghai have everything. Everything is nice. Yes, yes. What you do? What you doing here? Study, study. Study? Yes. Oh, nice, nice, nice. And you also doing study? My English is bad. ये इंग्लिश जाने क्या ना? You're from Kazakhstan, Kyrgyzstan. Okay. Official, what is the official language in Kyrgyzstan? Kyrgyz. Kyrgyz. Maybe next I will go because I travel whole around the country. Almost I travel 30 country. So this is my 31 country maybe. Okay. Thank you so much. Hey, namaste. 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 ᱛᱚ ᱱᱚᱰᱮ ᱢᱤᱫᱴᱟᱝ ᱪᱟᱭᱱᱟ ᱠᱩᱲᱤ ᱢᱮᱱᱟᱭᱟ ᱟᱨ ᱢᱤᱫᱴᱟᱝ ᱱᱚᱰᱮ ᱠᱤᱨᱜᱤᱡᱥᱛᱟᱱ ᱠᱷᱚᱱ ᱢᱮᱱᱟᱭᱟ᱾ ᱛᱚ ᱟᱹᱰᱤ ᱱᱟᱯᱟᱭ ᱠᱤᱱ ᱛᱟᱦᱮᱸ ᱞᱮᱱᱟ᱾ So thank you. You're welcome. Bye. Wow. Channel in YouTube? Yes, I have YouTube channel. I am very famous there in India. Can I see this? Yes, of course, sure. What is your name? My name is Lobo Hasda. Oh, I forget. What is your name? My name is Ella. Ella. Mina. Mina. Oh, Mina. Okay, oh, nice. What? Mina is Indian name, you know? Yes. Yes. In the Russia also have like Mina. In the China also have. This is from all Russia or other countries also? Yes. From only Russia. Yeah. Only Russia, only Russia. Yes. Okay, okay. Russia. Wow. ᱛᱚ ᱱᱚᱰᱮ ᱡᱚᱛᱚ ᱨᱟᱥᱤᱭᱟ ᱨᱮᱭᱟᱜ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱱᱚᱝᱠᱟ ᱢᱟᱲᱟᱝ ᱠᱚ ᱦᱚᱨᱚᱜ ᱛᱟᱦᱮᱸᱫ, ᱱᱮᱛᱟᱨ ᱦᱚᱸᱠᱚ ᱦᱚᱨᱚᱜ ᱵᱟᱲᱟᱭ ᱜᱮᱭᱟ᱾ ᱟᱨ ᱱᱚᱣᱟ ᱡᱟᱦᱟᱸ ᱛᱤᱱᱟᱹᱜ ᱰᱮᱠᱳᱨᱮᱥᱚᱱ ᱵᱟᱠᱷᱨᱟ, ᱦᱟᱣᱩᱥ ᱰᱮᱠᱳᱨᱮᱥᱚᱱ ᱡᱤᱱᱤᱥ ᱢᱮᱱᱟᱜᱼᱟ, ᱟᱨ ᱱᱚᱛᱮ ᱦᱚᱸ ᱢᱮᱱᱟᱜᱼᱟ᱾ ᱥᱳ ᱱᱩᱭ ᱫᱮᱠᱷᱟᱣᱤᱧ ᱠᱟᱱ ᱛᱟᱦᱮᱸᱫ, your smile is so nice. Thank you. You also. What you eat? Chocolate? No, it's Russian candy. You can try. This is the Russian. ତ ମତେ ଆକ୍ଚୁଆଲି ଏଇଠି ରସିଆନ କ୍ୟାଣ୍ଡି ଦଉଛନ୍ତି, ବଟ୍ ଏଇଟା ଫଳ ଭଳିଆ ହେଇଛି। Very nice. So, by the way, thank you and welcome to India. Okay. If you come, you put message me. Thank you. You're welcome. Bye. Thank you. Bye bye. Bye bye. Thank you. ᱞᱟᱹᱭᱟ ᱨᱟᱥᱤᱭᱟ ᱨᱮ ᱠᱩᱲᱤ ᱠᱚ ᱪᱚᱨᱚᱠᱟ, ᱢᱮᱱᱠᱷᱟᱱ ᱱᱚᱰᱮ ᱢᱟ ᱥᱮᱛᱟ ᱦᱚᱸ ᱩᱱᱟᱹᱜ ᱪᱚᱨᱚᱠ ᱪᱚᱨᱚᱠ ᱠᱚ ᱢᱮᱱᱟᱜ ᱠᱚᱣᱟ, ᱰᱨᱮᱥ ᱠᱚ ᱦᱚᱨᱚᱜ ᱟᱠᱟᱫ ᱫᱮᱭᱟ᱾ ᱟᱨ ᱱᱩᱭ ᱱᱟᱦᱟᱜ ᱯᱟᱨᱯᱷᱚᱨᱢᱮᱱᱥ ᱞᱟᱹᱜᱤᱫ ᱱᱟᱦᱟᱜ ᱱᱚᱰᱮ 5 ᱵᱟᱡᱮ, ᱛᱚ ᱚᱱᱟ ᱠᱷᱟᱹᱛᱤᱨ ᱱᱚᱰᱮ ᱫᱩᱲᱩᱵ ᱟᱠᱟᱱᱟ᱾ ᱟᱨ ᱠᱚᱥᱴᱤᱭᱩᱢ ᱛᱟᱭ ᱧᱮᱞ ᱯᱮ, ᱟᱨ ᱛᱟᱭ ᱦᱮᱭᱟᱨ ᱥᱴᱟᱭᱤᱞ ᱧᱮᱞ ᱯᱮ, ᱟᱨ ᱱᱩᱭ ᱫᱚ ᱥᱮᱛᱟᱭᱤᱡ ᱢᱟᱹᱞᱤᱠᱟᱜ ᱦᱮᱭᱟᱨ ᱥᱴᱟᱭᱤᱞ ᱦᱚᱸ ᱧᱮᱞ ᱯᱮ ᱛᱤᱱᱟᱹᱜ ᱱᱟᱯᱟᱭᱟ᱾ Wow. Bye bye. Thank you. I come back. ଏଠି ବହୁତ ସାରା ଷ୍ଟ୍ରିଟ୍ ଆର୍ଟିଷ୍ଟ ଥାନ୍ତି, ଯେମିତି ଯେଉଁମାନେ ଭିଡ଼ିଓ ବନାନ୍ତି ଆଉ ଆର୍ଟ ବି ବନାନ୍ତି। ତ ଏଠି ଦେଖିପାରୁଥିବେ, ଏଠି ଏମିତି କିଛି ଅଛି, ଆପଣ ବସିଲେ ସେମାନେ ଆକ୍ଚୁଆଲି ଠିଆ ହେଲେ ସାଙ୍ଗେ ସାଙ୍ଗେ ବନେଇକି ଦିଅନ୍ତି। ଏମିତି କିଛି। ତ ଇଏ ଝିଅ ଏଇନା ବନା ଚାଲିଛି। ତ ମୁଁ ବି ଗୋଟେ ବନେଇକି ନେଇକି ଯିବି, ବଟ୍ କୋଉଠି ରଖିବି ମୁଁ ଜାଣିନି। ଭାଇ ବୁଲୁଛି, ଭାଇ ବୁଲୁଛି। ଏ ଦେଖ, ହେଇଛି ଭାଇ, ଏତେ ଦୁଃଖ କାହିଁକି? ହ୍ୟାଲୋ। ଏମିତି ସବୁ ସାଇଡ଼୍ରେ କ୍ୟାଫେ ଅଛି। ଆଉ ଇଏ କିଏ ଭାଇ? ଇଏ ଦେଖ, କିଏ ଗୋଟେ ବୁଲୁଛି। ଦେଖ, ଚିପ୍ସଟା ନା ଏଟା କ'ଣଟା? ଇଏ କିଏ ରେ ଭାଇ? ଏ କାହା ସହିତ ଦେଖା ହେଇଗଲା ଦେଖ। Hello. How are you? I am good. Where are you from? I am from India. From India. Oh, and you? That's good. I am from Georgia. Huh? Georgia, Georgia. Georgia? Yes. Oh. I am the only black Georgian in Moscow. ᱛᱚ ᱱᱩᱭᱮ ᱞᱟᱹᱭᱮᱜᱼᱟ, "ᱤᱧ ᱫᱚ ᱡᱚᱨᱡᱤᱭᱟ ᱠᱷᱚᱱ ᱢᱤᱱᱟᱹᱧᱟ", ᱟᱨ ᱛᱟᱭ ᱠᱚᱥᱴᱤᱭᱩᱢ ᱧᱮᱞ ᱯᱮ ᱛᱟᱭ, ᱦᱮᱭᱟᱨ ᱥᱴᱟᱭᱤᱞ ᱧᱮᱞ ᱯᱮ ᱛᱟᱭ, ᱵᱟᱴ ᱱᱩᱭ ᱫᱚ ᱟᱯᱷᱨᱤᱠᱟ ᱠᱷᱚᱱ, ᱟᱯᱷᱨᱤᱠᱟ ᱦᱚᱲ ᱞᱮᱠᱟᱭ ᱧᱮᱞᱚᱜ ᱠᱟᱱᱟ᱾ ᱤᱧ ᱮᱠᱞᱟ ᱜᱮ ᱦᱮᱸᱫᱮ ᱦᱚᱲ ᱢᱤᱱᱟᱹᱧᱟ ᱡᱚᱨᱡᱤᱭᱟ ᱠᱷᱚᱱ᱾ Thank you, brother. Okay. Have a nice day. Nice day. Thank you. ଭାଇ, ବହୁତ ବହୁତ ଅଲଗା ପ୍ରକାର ଦେଖାଯାଉଛି ଇଏ। ଓ। If I want to dance Georgia, oh. Oh, Georgia dance. This is Georgia dance? Yes. Oh, nice. To tell you, I am from Georgia, I can dance. Hello. Hello. You are a photographer? Yes. Yes. Street photographer? No, not professional photographer, just for friends and. Oh, okay. Hi, my name is Lobo. Lobo. And your name? Sanya. Sanya. You are also videographer? Yes. Okay, okay. So, you also from Russia? Yes. You also. Oh, okay. All the best for your content. What kind of content you are making? Education content. Education. Oh, nice. Me also, but I am the travel blogger also. Also, I share about the country, history, about the Russia. Also, I travel 30 countries. So that's it. Yeah. All the best for your future content. Yeah. You are the DOP and you are the host. Sorry, anchor. And you are the photographer. Yes. Okay, okay, okay. So you have YouTube channel? Not YouTube channel. Site. Site? Yes. Website? Yeah. Okay, okay. Also Instagram? Okay, okay. ᱛᱚ ᱱᱚᱰᱮ ᱠᱤᱪᱷᱤ ᱜᱟᱱ ᱨᱟᱥᱤᱭᱟᱱ ᱠᱚ ᱛᱟᱦᱮᱸ ᱞᱮᱱᱟ, ᱡᱟᱦᱟᱸᱭ ᱫᱚ ᱮᱠᱪᱩᱭᱮᱞᱤ ᱠᱚᱱᱴᱮᱱᱴ ᱠᱨᱤᱭᱮᱴᱟᱨ ᱠᱟᱱᱟ ᱠᱚ, ᱟᱨ ᱱᱩᱭ ᱫᱚ ᱯᱷᱳᱴᱳᱜᱨᱟᱯᱷᱟᱨ ᱠᱟᱱᱟᱭ, ᱱᱩᱭ ᱫᱚ ᱮᱝᱠᱟᱨ ᱠᱟᱱᱟᱭ, ᱱᱩᱭ ᱫᱚ DOP ᱠᱟᱱᱟᱭ᱾ ᱛᱚ ᱚᱱᱠᱟ ᱜᱮ ᱢᱮᱱᱟᱜ ᱠᱚᱣᱟ᱾ So thank you so much. Thanks. ᱛᱚ ᱩᱱᱠᱩ ᱠᱚᱱᱴᱮᱱᱴ ᱠᱨᱤᱭᱮᱴᱚᱨ ᱠᱚ ᱛᱟᱦᱮᱸ ᱞᱮᱱᱟ᱾ ᱛᱚ ᱩᱱᱠᱩ ᱵᱷᱮᱜᱟᱨ ᱵᱷᱮᱜᱟᱨ ᱴᱤᱢ ᱢᱮᱱᱟᱜ ᱠᱚᱣᱟ ᱟᱨ ᱥᱠᱨᱤᱯᱴᱤᱝ ᱠᱟᱛᱮ ᱯᱨᱚᱯᱟᱨᱞᱤ ᱱᱟᱣᱟ ᱜᱮ ᱩᱱᱠᱩ ᱠᱚᱱᱴᱮᱱᱴ ᱠᱚ ᱵᱮᱱᱟᱣᱮᱫᱼᱟ, ᱚᱱᱟ ᱠᱷᱟᱹᱛᱤᱨ ᱩᱱᱠᱩ ᱥᱠᱨᱤᱯᱴ ᱮᱫᱼᱟ ᱠᱚ᱾ ᱟᱨ ᱥᱠᱨᱤᱯᱴ ᱫᱚ ᱠᱚᱱᱴᱮᱱᱴ ᱠᱨᱤᱭᱮᱴᱚᱨ ᱵᱟᱠᱷᱨᱟ ᱟᱹᱰᱤ ᱡᱟᱹᱨᱩᱨᱤ ᱜᱮᱭᱟ᱾ ᱛᱚ ᱟᱯᱮ ᱠᱚᱦᱚᱸ ᱡᱟᱦᱟᱸᱭ ᱠᱚ ᱠᱚᱱᱴᱮᱱᱴ ᱠᱨᱤᱭᱮᱴᱚᱨ ᱢᱮᱱᱟᱜ ᱯᱮᱭᱟ, ᱛᱚ ᱱᱤᱦᱟᱹᱛ ᱥᱠᱨᱤᱯᱴ ᱵᱮᱱᱟᱣ ᱯᱮ ᱟᱨ ᱛᱟᱨᱯᱚᱨᱮ ᱠᱚᱱᱴᱮᱱᱴ ᱠᱨᱤᱭᱮᱴ ᱮᱦᱚᱵ ᱯᱮ᱾ ᱛᱚ ᱚᱱᱟ ᱫᱚ ᱮᱠᱥᱯᱤᱨᱤᱭᱮᱱᱥ ᱮ ᱵᱟᱲᱦᱟᱣᱟ᱾ ᱟᱨ ᱱᱚᱰᱮ ᱟᱹᱰᱤ ᱱᱟᱯᱟᱭ ᱢᱤᱫᱴᱟᱝ, ᱱᱚᱰᱮ ᱡᱟᱦᱟᱸ ᱛᱤᱱᱟᱹᱜ ᱮᱠᱪᱩᱭᱮᱞᱤ ᱨᱟᱥᱤᱭᱟ ᱨᱮᱭᱟᱜ ᱦᱤᱥᱴᱨᱤ ᱢᱮᱱᱟᱜᱼᱟ, ᱟᱨ ᱱᱚᱰᱮ ᱡᱟᱦᱟᱸ ᱯᱷᱨᱤᱰᱚᱢ ᱯᱷᱟᱭᱴᱟᱨ ᱛᱟᱠᱚ ᱢᱮᱱᱟᱜ ᱠᱚᱣᱟ, ᱡᱚᱛᱚ ᱦᱚᱲᱟᱜ ᱱᱚᱰᱮ ᱯᱷᱳᱴᱳ ᱠᱚ ᱞᱟᱜᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱚᱱᱠᱟᱜᱮ, ᱟᱨ ᱱᱚᱛᱮ ᱨᱮ ᱟᱨᱦᱚᱸ ᱠᱮᱯᱷᱮ ᱥᱮᱴᱮᱨᱮᱱᱟ, ᱧᱮᱞ ᱯᱮ ᱱᱚᱣᱟ ᱫᱷᱟᱨᱮ ᱫᱷᱟᱨᱮ ᱛᱮ ᱠᱮᱯᱷᱮ ᱢᱮᱱᱟᱜᱼᱟ ᱟᱹᱰᱤᱜᱟᱱ᱾ ᱵᱚᱱ ᱵᱟᱲᱟᱭᱟ ᱛᱮᱦᱮᱧ ᱫᱚ ᱜᱩᱨᱩ ᱢᱟᱹᱦᱤᱛ ᱠᱟᱱᱟ, ᱯᱚᱱᱰᱤᱛ ᱜᱩᱨᱩ ᱜᱚᱢᱠᱮ ᱛᱤᱠᱤᱱᱟᱜ, ᱯᱚᱱᱰᱤᱛ ᱨᱚᱜᱷᱩᱱᱟᱛᱷ ᱜᱩᱨᱩ ᱜᱚᱢᱠᱮ ᱛᱤᱠᱤᱱᱟᱜ ᱡᱟᱱᱟᱢ ᱢᱟᱦᱟ ᱠᱟᱱᱟ᱾ ᱛᱚ ᱚᱱᱟ ᱠᱷᱟᱹᱛᱤᱨ ᱤᱧ ᱫᱚ ᱜᱚᱴᱟ ᱢᱟᱱᱮ ᱡᱟᱦᱟᱸ ᱛᱤᱱᱟᱹᱜ ᱠᱟᱱᱴᱨᱤᱧ ᱫᱟᱬᱟ ᱟᱠᱟᱫᱼᱟ, ᱩᱱᱟᱹᱜ ᱢᱟ ᱵᱟᱝᱟ, ᱵᱟᱴ ᱱᱤᱭᱟᱹ ᱫᱷᱟᱣ ᱟᱯᱷᱨᱤᱠᱟ ᱠᱟᱱᱴᱨᱤ ᱨᱮ ᱜᱚᱴᱟ ᱯᱟᱲᱟ ᱤᱧ ᱚᱞᱪᱤᱠᱤ ᱵᱩᱦᱤ ᱦᱟᱹᱴᱤᱧ ᱞᱮᱜᱼᱟᱹᱧ᱾ ᱟᱨ ᱱᱤᱭᱟᱹ ᱫᱷᱟᱣ ᱦᱚᱸ ᱟᱹᱜᱩ ᱛᱚᱨᱟ ᱟᱠᱟᱫᱟᱹᱧ ᱟᱹᱰᱤ ᱜᱟᱱ, ᱢᱟᱱᱮ ᱟᱹᱰᱤ ᱰᱷᱮᱨ ᱢᱟᱲᱟᱝ ᱫᱷᱟᱣ ᱠᱷᱚᱱ ᱜᱮ ᱢᱮᱱᱟᱜᱼᱟ ᱤᱧ ᱴᱷᱮᱱ᱾ ᱛᱚ ᱱᱚᱣᱟ ᱱᱟᱦᱟᱜ ᱛᱮᱦᱮᱧ ᱡᱟᱦᱟᱸᱭ ᱜᱮ ᱱᱟᱦᱟᱜ ᱜᱤᱯᱷᱴ ᱮᱢ ᱦᱩᱭᱩᱜᱼᱟ, ᱡᱟᱦᱟᱸᱭ ᱫᱚ ᱤᱱᱴᱟᱨᱮᱥᱴᱮᱰ ᱮᱠᱪᱩᱭᱮᱞᱤ ᱡᱟᱦᱟᱸ ᱞᱮᱠᱟ ᱥᱴᱩᱰᱮᱱᱴᱥ ᱢᱮᱱᱟᱜ ᱠᱚᱣᱟ ᱟᱨ ᱤᱭᱟᱹ ᱠᱚ ᱢᱮᱱᱟᱜ ᱠᱚᱣᱟ, ᱛᱚ ᱨᱟᱥᱤᱭᱟ ᱨᱮᱦᱚᱸ, ᱪᱟᱭᱱᱟ ᱨᱮᱦᱚᱸ, ᱢᱚᱝᱜᱳᱞᱤᱭᱟ ᱨᱮᱦᱚᱸ ᱜᱚᱴᱟ ᱯᱟᱲᱟ ᱜᱮ ᱱᱟᱦᱟᱜ ᱚᱞᱪᱤᱠᱤ ᱵᱩᱦᱤ ᱦᱟᱹᱴᱤᱧ ᱮᱢᱟ ᱠᱚᱣᱟ ᱱᱟᱦᱟᱜ ᱤᱧ᱾ ᱛᱚ ᱚᱱᱟᱜᱮ᱾ ᱢᱤᱫᱴᱟᱝ ᱠᱳᱨᱳᱱᱟ ᱵᱷᱟᱭᱨᱟᱥ ᱮ ᱫᱟᱬᱟᱱ ᱠᱟᱱᱟ, ᱧᱮᱞᱮ ᱯᱮ᱾ ᱡᱟᱹᱱᱩᱢ ᱡᱟᱹᱱᱩᱢ ᱟᱠᱟᱱᱟ᱾ ᱪᱤᱞᱤ ᱛᱤᱡᱩ ᱠᱟᱱᱟᱭ ᱤᱧ ᱢᱟ ᱵᱟᱹᱧ ᱵᱩᱡᱷᱟᱹᱣ ᱧᱟᱢᱮᱜᱼᱟ᱾ ᱟᱯᱮ ᱫᱚ ᱯᱮ ᱴᱷᱤᱠᱟᱹᱭᱮᱜᱼᱟ ᱡᱮ ᱥᱩᱯᱟᱨ ᱦᱤᱨᱳ ᱠᱟᱱᱟᱭ, ᱵᱟᱹᱧ ᱴᱷᱤᱠᱟᱹᱭᱮᱜᱼᱟ᱾ ᱛᱚ ᱟᱯᱮ ᱞᱟᱹᱭᱟᱹᱧ ᱯᱮ, ᱱᱩᱭ ᱫᱚ ᱥᱩᱯᱟᱨ ᱦᱤᱨᱳ ᱠᱟᱱᱟᱭ ᱪᱮ ᱠᱳᱨᱳᱱᱟ ᱵᱷᱟᱭᱨᱟᱥ ᱠᱟᱱᱟᱭ ᱪᱮ ᱪᱤᱞᱤ ᱛᱤᱡᱩ ᱠᱟᱱᱟᱭ ᱱᱩᱭ ᱫᱚ? ᱛᱚ ᱱᱚᱛᱮ ᱟᱹᱰᱤ ᱪᱚᱨᱚᱠ ᱥᱴᱨᱤᱴ ᱛᱟᱦᱮᱸ ᱞᱮᱱᱟ, ᱱᱚᱰᱮ ᱠᱮᱯᱷᱮ ᱢᱮᱱᱟᱜᱼᱟ᱾ ᱟᱨ ᱱᱚᱰᱮ ᱧᱮᱞ ᱯᱮ ᱵᱟᱭᱤᱠ, ᱚᱠᱚᱭ ᱠᱚ ᱵᱟᱭᱤᱠ ᱨᱮᱭᱟᱜ ᱥᱚᱠ ᱯᱮ ᱫᱚᱦᱚᱭᱮᱫᱼᱟ ᱩᱱᱠᱩ ᱵᱟᱠᱷᱨᱟ ᱱᱚᱣᱟ ᱱᱤᱛᱚᱝ ᱟᱯᱮ ᱵᱟᱭᱤᱠ ᱤᱧ ᱫᱮᱠᱷᱟᱣ ᱟᱯᱮ ᱠᱟᱱᱟ᱾ ᱱᱚᱣᱟ ᱧᱮᱞ ᱯᱮ, ᱱᱚᱰᱮ ᱢᱤᱫᱴᱟᱝ ᱵᱟᱭᱤᱠ ᱢᱮᱱᱟᱜᱼᱟ ᱟᱨ ᱱᱚᱰᱮ ᱢᱤᱫᱴᱟᱝ, ᱟᱨ ᱱᱩᱠᱩ ᱟᱹᱰᱤ ᱜᱟᱱ ᱢᱚᱰᱮᱞᱤᱝ ᱠᱟᱛᱮ ᱵᱟᱭᱤᱠ ᱠᱚ ᱫᱚᱦᱚ ᱠᱟᱜᱼᱟ᱾ ᱧᱮᱞ ᱯᱮ, ᱯᱩᱨᱟᱹ ᱥᱯᱤᱠᱟᱨ ᱠᱚᱠᱚ ᱞᱟᱜᱟᱣ ᱠᱟᱜᱼᱟ, ᱟᱨ ᱯᱩᱨᱟᱹ ᱢᱚᱰᱮᱞᱤᱝ ᱠᱟᱜᱼᱟ ᱠᱚ, ᱧᱮᱞ ᱯᱮ ᱱᱚᱝᱠᱟ ᱚᱠᱟ ᱚᱠᱟ ᱠᱟᱱᱴᱨᱤ ᱠᱚᱪᱚ ᱠᱚ ᱫᱟᱬᱟ ᱟᱠᱟᱫ, ᱚᱱᱟ ᱨᱮᱭᱟᱜ ᱥᱴᱤᱠᱟᱨ ᱠᱚ ᱞᱟᱜᱟᱣ ᱟᱠᱟᱫᱼᱟ᱾ ᱛᱚ ᱱᱚᱝᱠᱟᱱ ᱵᱟᱭᱤᱠ ᱫᱚ ᱤᱧ ᱫᱚ ᱚᱠᱟ ᱨᱮᱦᱚᱸ ᱵᱟᱹᱧ ᱧᱮᱞ ᱞᱮᱫ ᱛᱟᱦᱮᱸᱫ᱾ ᱱᱚᱣᱟ KTM ᱠᱚᱢᱟ ᱧᱮᱞ ᱟᱠᱟᱫ ᱟᱹᱧ, ᱟᱨ ᱱᱚᱣᱟ ᱢᱤᱫᱴᱟᱝ ᱧᱮᱞ ᱯᱮ, ᱟᱨ ᱱᱚᱣᱟ ᱢᱤᱫᱴᱟᱝ ᱧᱮᱞ ᱯᱮ, ᱟᱨ ᱢᱟᱲᱟᱝ ᱥᱮᱫ ᱧᱮᱞ ᱯᱮ, ᱱᱚᱣᱟ ᱢᱤᱫᱴᱟᱝ᱾ ᱟᱨ ᱵᱟᱭᱤᱠ ᱧᱩᱛᱩᱢ ᱤᱧ ᱫᱚ ᱵᱟᱹᱧ ᱵᱟᱲᱟᱭᱟ, ᱠᱷᱟᱹᱞᱤ ᱵᱮᱠᱟᱨ ᱪᱟ ᱤᱧᱟᱹᱜ ᱵᱟᱭᱤᱠ ᱨᱮ ᱠᱳᱱᱳ ᱮᱠᱥᱯᱤᱨᱤᱭᱮᱱᱥ ᱵᱟᱹᱱᱩᱜ ᱟᱹᱱᱤᱡ᱾ ᱱᱚᱰᱮ ᱢᱤᱫᱴᱟᱝ ᱢᱮᱱᱟᱜᱼᱟ, ᱧᱮᱞ ᱯᱮ, ᱱᱚᱰᱮ ᱢᱤᱫᱴᱟᱝ ᱢᱮᱱᱟᱜᱼᱟ, ᱱᱚᱰᱮ ᱢᱤᱫᱴᱟᱝ, ᱞᱟᱥᱴ ᱨᱮ ᱠᱷᱟᱹᱞᱤ ᱢᱤᱫᱴᱟᱝ BMW ᱢᱮᱱᱟᱜᱼᱟ, ᱡᱟᱦᱟᱸ ᱫᱚ ᱧᱩᱛᱩᱢᱤᱧ ᱵᱟᱲᱟᱭᱟ, BMW ᱠᱟᱱᱟ, ᱵᱟᱴ ᱚᱠᱟ ᱢᱚᱰᱮᱞ ᱠᱟᱱᱟ, ᱪᱮᱫ ᱠᱟᱱᱟ, ᱵᱟᱹᱧ ᱵᱟᱲᱟᱭᱟ᱾ ᱟᱹᱰᱤ ᱰᱷᱮᱨ ᱵᱟᱭᱤᱠ ᱢᱮᱱᱟᱜᱼᱟ᱾ ᱟᱨ ᱦᱟᱱᱛᱮ ᱫᱷᱟᱹᱵᱤᱡ ᱧᱮᱞ ᱯᱮ, ᱟᱨ ᱱᱚᱰᱮ ᱚᱱᱟ ᱥᱟᱢᱟᱝ ᱨᱮᱦᱚᱸ ᱵᱟᱨᱭᱟ ᱵᱟᱭᱤᱠ ᱠᱚ ᱫᱚᱦᱚ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱤᱧ ᱦᱚᱸ ᱢᱤᱫᱴᱟᱝ ᱴᱟᱭᱤᱢ ᱨᱮ ᱥᱩᱯᱟᱨ ᱵᱟᱭᱤᱠ ᱛᱤᱧ ᱛᱟᱦᱮᱸ ᱞᱮᱱᱟ, 2016 ᱨᱮ᱾ ᱚᱱᱟ ᱫᱚ ᱚᱠᱟ, ᱩᱱ ᱡᱚᱠᱷᱟᱜ ᱫᱚ ᱭᱟᱢᱟᱦᱟ ᱨᱮᱭᱟᱜ FZ modify ᱞᱮᱫ ᱟᱹᱧ, ᱢᱚᱰᱤᱯᱷᱤᱠᱮᱥᱚᱱ ᱞᱮᱫ ᱟᱹᱧ ᱤᱭᱟᱹᱛᱮ, ᱪᱮᱫ ᱠᱚ ᱢᱮᱛᱟᱜᱟᱜᱼᱟ, ᱯᱷᱮᱡᱟᱨ ᱛᱮ, ᱯᱷᱮᱡᱟᱨ ᱦᱤᱲᱤᱧ ᱟᱠᱟᱫᱟᱹᱧ, ᱯᱷᱮᱡᱟᱨ ᱫᱚ ᱚᱠᱟ ᱢᱟᱨᱟᱝ ᱵᱚᱦᱚᱜ ᱛᱟᱦᱮᱸ ᱞᱮᱱᱟ, ᱵᱟᱴ ᱚᱱᱟ ᱯᱚᱨᱮ ᱮᱠᱥᱤᱰᱮᱱᱴ ᱮᱱᱟ, ᱛᱟᱨᱯᱚᱨᱮ ᱠᱷᱚᱱ ᱤᱧᱟᱹᱜ ᱵᱟᱭᱤᱠ ᱥᱚᱠ ᱪᱟᱵᱟᱭᱮᱱᱟ, ᱟᱨ ᱞᱟᱜᱟ ᱦᱚᱸ ᱵᱟᱹᱧ ᱞᱟᱜᱟ ᱵᱟᱲᱟᱭᱟ᱾ ᱫᱷᱚᱨᱚ ᱦᱩᱭᱮᱱᱟ ᱞᱟᱭᱤᱯᱷ ᱨᱮ ᱛᱤᱥ ᱤᱧ ᱱᱤᱦᱟᱹᱛ ᱱᱟᱜ ᱵᱟᱭᱤᱠ ᱴᱨᱤᱯ ᱨᱮ ᱱᱟᱜ ᱤᱧ ᱥᱮᱱᱚᱜᱼᱟ᱾ ᱤᱧ ᱫᱚ ᱵᱟᱭᱤᱠ ᱫᱚ ᱱᱟᱜ ᱵᱟᱹᱧ ᱠᱤᱨᱤᱧᱟ, ᱵᱟᱴ ᱤᱱ ᱯᱷᱤᱭᱩᱪᱟᱨ ᱡᱟᱦᱟᱸᱭᱟᱜ ᱵᱟᱭᱤᱠ ᱤᱫᱤ ᱠᱟᱛᱮ ᱜᱮ ᱱᱟᱜ ᱤᱧ ᱥᱮᱱᱚᱜᱼᱟ᱾ ᱟᱨ ᱱᱤᱭᱟᱹ ᱦᱤᱞᱳᱜ ᱢᱟ ᱠᱩᱲᱤ ᱨᱟᱭᱰᱟᱨ ᱦᱚᱸ ᱟᱹᱰᱤ ᱜᱟᱱ ᱠᱚ ᱚᱰᱚᱠ ᱮᱱᱟ, ᱟᱨ ᱠᱩᱲᱤ ᱦᱚᱸᱠᱚ, ᱱᱚᱰᱮ ᱦᱚᱸ ᱠᱩᱲᱤ ᱟᱹᱰᱤ ᱜᱟᱱ ᱨᱟᱭᱰᱟᱨ ᱢᱮᱱᱟᱜ ᱠᱚᱣᱟ, ᱡᱟᱦᱟᱸᱭ ᱫᱚ ᱠᱩᱲᱤ ᱮᱠᱪᱩᱭᱮᱞᱤ ᱱᱚᱣᱟ ᱜᱟᱹᱰᱤ ᱠᱚ ᱞᱟᱜᱟᱭᱟ, ᱟᱨ ᱟᱹᱰᱤ ᱯᱚᱦᱚ ᱠᱚ ᱥᱮᱱᱚᱜᱼᱟ ᱱᱚᱰᱮ, ᱟᱹᱰᱤ ᱥᱯᱤᱰ ᱛᱮ, 150 ᱢᱤᱱᱤᱢᱟᱢ ᱥᱯᱤᱰ ᱛᱟᱠᱚ 150 ᱠᱷᱚᱱ ᱪᱮᱛᱟᱱ ᱛᱟᱦᱮᱸ ᱠᱚᱜᱼᱟ᱾ ᱟᱨ ᱱᱚᱛᱮ ᱧᱮᱞ ᱯᱮ ᱥᱯᱤᱰ, ᱧᱮᱞ, ᱥᱯᱤᱰ ᱤᱧ ᱢᱮᱱᱮᱫᱼᱟ, ᱱᱚᱛᱮ ᱧᱮᱞ ᱯᱮ ᱥᱴᱨᱤᱴ, ᱟᱨ ᱱᱚᱰᱮ ᱢᱤᱫᱴᱟᱝ ᱪᱚᱨᱚᱠ ᱠᱩᱲᱤ ᱛᱤᱸᱜᱩ ᱟᱠᱟᱱᱟᱭ, ᱧᱮᱞ ᱫᱟᱲᱮᱭᱟᱭ ᱠᱟᱱᱟ ᱯᱮ, ᱟᱨ ᱵᱟᱭᱤᱠ ᱦᱚᱸ ᱟᱹᱰᱤ ᱪᱚᱨᱚᱠ ᱜᱮᱭᱟ᱾ ᱱᱚᱰᱮ ᱟᱹᱰᱤ ᱰᱷᱮᱨ ᱥᱟᱭᱠᱮᱞ ᱯᱮ ᱧᱮᱞᱮᱜᱼᱟ, ᱱᱚᱣᱟ ᱫᱚ ᱤᱞᱮᱠᱴᱨᱚᱱᱤᱠ ᱥᱟᱭᱠᱮᱞ ᱠᱟᱱᱟ᱾ ᱱᱚᱣᱟ ᱥᱟᱭᱠᱮᱞ ᱛᱮᱦᱚᱸ ᱦᱚᱲ ᱠᱚ ᱫᱟᱬᱟᱱ ᱜᱮᱭᱟ ᱟᱹᱰᱤ ᱜᱟᱱ, ᱟᱨ ᱤᱧ ᱫᱚ ᱟᱹᱣᱨᱤᱧ ᱴᱨᱟᱭᱟ᱾ ᱟᱨ ᱱᱚᱰᱮ ᱢᱤᱫᱴᱟᱝ ᱥᱮᱨᱮᱧᱮᱜᱼᱟ ᱠᱚ ᱱᱩᱠᱩ ᱦᱚᱸ᱾ ᱞᱟᱠᱤ ᱢᱟᱱᱮ ᱚᱞᱜᱟ᱾ Hi. How are you? Huh? How are you? You like? Very, very nice. Very nice. You are from Moscow? From Moscow. What is your name? My Tanya. Sasha. Sasha. Oh, I'm from India, Lobo. India? Yes. Cool. Cool. Great. What you know about India? Food. Food. You have tried Indian food? Tried. What Very tasty. Which dish? Rice. Rice and? Rice. ଭାଇ ଇଏ ଇଣ୍ଡିଆର ଭାତ ଖାଇଛି, ଆଉ India, India is great. India is great. Great. You have been India before? No. Please welcome. Oh, okay. Thank you. Okay. And Moscow also very nice and very here. You know, Indian boys like too much Russian, Russia and Russian girls also. Yes. Oh, yes. Thank you. Because Russian is very beautiful. Oh, thank you. I think India is beautiful too. Yes, you come. It's lot of places. Okay, thank you so much. Thank you so much. Thank you. Bye. Bye bye. Namaskar. Bye. ନମସ୍କାର। Say namaste. ନମସ୍କାର। ନମସ୍କାର। ଓ, ଓଡ଼ିଶା ଆସିବ ହେଲା। Come India, I say. ନମସ୍କାର, ନମସ୍କାର। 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 How to say in Russian language hello? Hello. Привет. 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 And thank you. Спасибо. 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 Пожалуйста. ᱱᱚᱢᱚᱥᱛᱮ᱾ ᱵᱟᱭ ᱵᱟᱭ᱾ ᱮᱠᱪᱩᱭᱮᱞᱤ ᱵᱟᱨᱭᱟ ᱠᱩᱲᱤ ᱥᱟᱞᱟᱜ ᱤᱧ ᱧᱟᱯᱟᱢ ᱞᱮᱱᱟ ᱟᱨ ᱜᱟᱞᱢᱟᱨᱟᱣ ᱜᱟᱞᱢᱟᱨᱟᱣ ᱛᱤᱧ ᱦᱤᱡᱩᱜ ᱠᱟᱱ ᱛᱟᱦᱮᱸᱫ᱾ ᱛᱚ ᱚᱱᱟᱜᱮ ᱤᱱᱰᱤᱭᱟ ᱯᱷᱩᱰ ᱟᱹᱰᱤ ᱜᱟᱱ ᱠᱤᱱ ᱠᱩᱥᱤᱭᱟᱜᱼᱟ᱾ Спасибо. Да. Спасибо, да, да, да. Actually ଗୋଟେ ବହି ଗିଫ୍ଟ ଦେଲି, ନେଇକି ଆସିଥିଲି, ତ ସେ ପଢ଼ିବ। Thank you. Спасибо. Bye bye. Chai? Чай, чай. Кофе. Chai? Да, чай. Oh, you know India also chai? Oh, India? Yes, I am from India. You are from? I'm from Kabardino-Balkaria. And you? Chechen. Chechen. That's Moscow, also Russia? Yes. Yes. You also Russia? And I'm from Turkey. I'm from Turkey. You are from Turkey? Turkey, da. I'm Turkish. Turkish? ଓ, ଇଏ ହେଉଛି ଟର୍କିଶ। ଆଉ I'm from Turkey. Indian. Indian, yes. I like Indian food. I'm from Chechen. Chechen. Yes, I'm from India. नमस्ते, हेलो। आप कैसे हैं? मैं अच्छा हूँ। Say, ᱫᱟᱣ ᱯᱷᱩᱥᱩᱫ. ᱫᱟᱣ ᱯᱷᱩᱥᱩᱫ. ᱠᱷᱩᱱᱩᱥ. ᱠᱷᱩᱱᱩᱥ. This is mean, hello, how are you? I'm good. ᱠᱷᱩᱱᱩᱥ. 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 And one more? Сэ уэ фӏыуэ узолъагъу. Сэ уэ фӏыуэ? Узолъагъу. Услева. Узолъагъу. Услехау. У. У. Зо. Зо. Лъагъу. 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 Узолъагъу. Лъагъу. Лъагъу. This is mean, I love you. I love you. Yes. Okay, I Turkish, I love you. This is seni çok seviyorum. Seni çok? Seviyorum. Seviyorum. Yes. Seni çok seviyorum. Yes. I am learned. Okay. ᱡᱚᱦᱟᱨ ᱜᱮ. ᱡᱚᱦᱟᱨ ᱜᱮ. ᱡᱚᱦᱟᱨ ᱜᱮ. ᱡᱚᱦᱟᱨ ᱜᱮ ᱥᱟᱱᱟᱢ ᱠᱚ᱾ What does mean? Hello. Hello. Actually, ᱱᱚᱰᱮ ᱠᱤᱪᱷᱤ ᱜᱟᱱ ᱨᱟᱥᱤᱭᱟ ᱟᱨ ᱴᱟᱨᱠᱤᱥ ᱨᱮᱱ ᱠᱩᱲᱤ ᱢᱮᱱᱟᱜ ᱠᱚᱣᱟ, ᱡᱟᱦᱟᱸᱭ ᱫᱚ ᱪᱟᱭ ᱠᱚ ᱧᱩᱭᱮᱫ ᱛᱟᱦᱮᱱ᱾ ᱤᱧ ᱠᱚ ᱠᱩᱞᱤᱧ ᱠᱟᱱᱟ, "ᱪᱟᱭᱮᱢ ᱧᱩᱭᱟ?" ᱢᱮᱛᱟᱭ ᱠᱟᱹᱱᱟᱹᱧ, "ᱵᱟᱝᱟ", ᱟᱨ ᱴᱟᱨᱠᱤᱥ ᱞᱮᱝᱜᱩᱭᱮᱡᱽ ᱠᱚ ᱪᱮᱫᱤᱧ ᱠᱟᱱ ᱛᱟᱦᱮᱸᱫ᱾ ᱟᱨ ᱱᱩᱠᱤᱱ ᱫᱚ ᱨᱟᱥᱤᱭᱟ ᱠᱷᱚᱱ ᱢᱮᱱᱟᱜ ᱠᱤᱱᱟ᱾ ᱛᱚ ᱨᱟᱥᱤᱭᱟᱱ ᱦᱚᱸᱵᱚᱱ ᱧᱟᱢ ᱠᱮᱫ ᱠᱚᱣᱟ, ᱴᱟᱨᱠᱤᱥ ᱦᱚᱸᱵᱚᱱ ᱧᱟᱢ ᱠᱮᱫ ᱠᱚᱣᱟ᱾ ᱟᱨ ᱟᱹᱰᱤ ᱪᱚᱨᱚᱠ ᱟᱠᱚ᱾ You are all very beautiful. Thank you. What you doing here? And you? We Study? Study and take photo. Take photo? Yes. Oh, you are tourist also here? No, we like Moscow. You like Moscow? Me also. We both. You know, you are from Russia. Yeah. Yes, they are Indian boy too much like Russian. Everybody dream is marry Russian girl. So good. Oh yes. What do you know about Russian girls beautiful. Beautiful, yes. Yeah, very beautiful. You have been in India? No? No. I want go to go India. My mom went India. Your mom? Yeah, my mom went India. Oh. So she told this very beautiful from. Very beautiful. Yeah. So you also come once you complete your study and you're doing job, then you come India. She visit in winter for tourist. Tourist. Yes. So. Okay, come in. ᱛᱚ ᱱᱚᱰᱮ ᱡᱚᱛᱚ ᱦᱚᱲ ᱠᱚ ᱛᱟᱦᱮᱸ ᱞᱮᱱᱟ ᱟᱨ ᱱᱩᱠᱩ ᱥᱟᱞᱟᱜ ᱤᱧ ᱜᱟᱞᱢᱟᱨᱟᱣ ᱠᱟᱱ ᱛᱟᱦᱮᱸᱫ ᱟᱨ ᱟᱹᱰᱤ ᱪᱚᱨᱚᱠ ᱠᱚ ᱧᱮᱞᱚᱜ ᱠᱟᱱᱟ᱾ ᱛᱚ ᱴᱟᱨᱠᱤᱥ ᱞᱮᱝᱜᱩᱭᱮᱡᱽ ᱛᱮ ᱪᱮᱫ ᱠᱚᱪᱚᱭ ᱢᱮᱛᱟᱫ ᱛᱤᱧᱟ, I love you ᱠᱚ ᱪᱮᱫ ᱠᱚ, ᱤᱧ ᱦᱚᱧ ᱪᱮᱫ ᱠᱮᱫᱮᱭᱟ᱾ ᱤᱧ ᱟᱢᱤᱧ ᱫᱩᱞᱟᱹᱲᱟᱢᱟ᱾ ᱤᱧ ᱟᱢᱤᱧ ᱫᱩᱞᱟᱹᱲᱟᱢᱟ᱾ ᱛᱚ ᱱᱩᱠᱤᱱ ᱵᱟᱨ ᱦᱚᱲ, yes, ᱤᱧ ᱟᱢᱤᱧ ᱫᱩᱞᱟᱹᱲᱟᱢᱟ, not funny, this is serious. ᱤᱧ ᱟᱢᱤᱧ ᱫᱩᱞᱟᱹᱲᱟᱢᱟ᱾ So hard. So hard. So hard. Very hard. Okay. I don't know what is that. Okay. Thank you so much. Have a nice day. Have a nice day. Okay. Bye. ᱱᱚᱰᱮ ᱢᱤᱫᱴᱟᱝ ᱪᱟᱭᱱᱤᱡᱽ ᱜᱤᱫᱽᱨᱟᱹ ᱢᱮᱱᱟᱭᱟ᱾ ᱱᱤ ᱦᱟᱣ, ᱱᱤ ᱦᱟᱣ ᱢᱟᱱᱮ ᱦᱟᱭ᱾ ᱱᱤ ᱦᱟᱣ᱾ ᱱᱤ ᱦᱟᱣ, ᱱᱤ ᱦᱟᱣ, ᱱᱤ ᱦᱟᱣ᱾ ᱥᱮ ᱥᱮ᱾ ᱥᱮ ᱥᱮ, ᱥᱮ ᱥᱮ, ᱳᱠᱮ᱾ ᱮᱠᱪᱩᱭᱮᱞᱤ ᱠᱤᱪᱷᱩ ᱜᱟᱱ, ᱮᱠᱪᱩᱭᱮᱞᱤ ᱩᱱᱠᱩ ᱨᱟᱥᱤᱭᱟᱱ ᱟᱨ ᱴᱟᱨᱠᱤᱥ ᱠᱩᱲᱤ ᱠᱚ ᱛᱟᱦᱮᱸ ᱞᱮᱱᱟ, ᱩᱱᱠᱩ ᱥᱟᱞᱟᱜ ᱜᱟᱞᱢᱟᱨᱟᱣ ᱠᱟᱛᱮ ᱱᱚᱰᱮ ᱢᱤᱫᱴᱟᱝ ᱥᱟᱱᱥᱮᱴ ᱯᱚᱭᱮᱱᱴ ᱢᱤᱫ ᱫᱤᱱᱤᱧ ᱥᱮᱱ ᱞᱮᱱᱟ, ᱚᱱᱟ ᱧᱮᱞ ᱵᱚᱱ ᱥᱮᱱᱚᱜᱼᱟ᱾ ᱟᱹᱰᱤ ᱱᱟᱯᱟᱭ ᱥᱟᱱᱥᱮᱴ ᱦᱩᱭᱩᱜ ᱠᱟᱱᱟ ᱚᱸᱰᱮ᱾ ᱟᱨ ᱥᱴᱨᱤᱴ ᱢᱟ ᱟᱹᱰᱤ ᱜᱟᱱᱤᱧ ᱩᱫᱩᱜᱟᱫ ᱯᱮᱭᱟ, ᱧᱮᱞ ᱵᱟᱲᱟ ᱠᱮᱜᱼᱟ ᱯᱮ᱾ ᱟᱨ ᱨᱟᱥᱤᱭᱟᱱ ᱠᱚᱦᱚᱸ ᱥᱟᱞᱟᱜ ᱵᱚᱱ ᱜᱟᱞᱢᱟᱨᱟᱣ ᱮᱱᱟ, ᱴᱟᱨᱠᱤᱥ ᱦᱚᱸᱵᱚᱱ ᱧᱟᱢ ᱠᱮᱫ ᱠᱚᱣᱟ, ᱪᱟᱭᱱᱤᱡᱽ ᱦᱚᱸᱵᱚᱱ ᱧᱟᱢ ᱠᱮᱫ ᱠᱚᱣᱟ, ᱟᱨ ᱟᱹᱰᱤ ᱱᱟᱯᱟᱭ ᱥᱴᱨᱤᱴ ᱦᱚᱸᱵᱚᱱ ᱫᱟᱬᱟ ᱠᱮᱜᱼᱟ᱾ ᱛᱚ ᱪᱮᱱᱮᱞ ᱟᱹᱣᱨᱤ ᱯᱮ ᱥᱟᱵᱥᱠᱨᱟᱭᱤᱵ ᱠᱷᱟᱱ ᱥᱟᱵᱥᱠᱨᱟᱭᱤᱵ ᱯᱮ᱾ ᱮᱠᱪᱩᱭᱮᱞᱤ ᱱᱚᱰᱮ ᱢᱤᱫᱴᱟᱝ ᱜᱤᱫᱽᱨᱟᱹᱭ ᱯᱟᱨᱯᱷᱚᱨᱢᱮᱱᱥ ᱮᱜᱼᱟ, ᱧᱮᱞᱮ ᱠᱟᱱᱟ ᱯᱮ᱾ ᱛᱚ ᱟᱹᱰᱤ ᱪᱮᱦᱨᱟᱭ ᱥᱮᱨᱮᱧᱮᱜᱼᱟ᱾ ᱛᱚ ᱮᱱᱟᱝ 100 ᱴᱟᱠᱟᱧ ᱧᱟᱢ ᱞᱮᱜᱼᱟ, ᱩᱱᱤ ᱜᱤᱫᱽᱨᱟᱹᱧ ᱯᱟᱱᱛᱮ ᱠᱮᱫᱮᱭᱟ, ᱵᱟᱹᱧ ᱧᱟᱢ ᱞᱮᱫᱮᱭᱟ, ᱟᱹᱰᱤ ᱥᱟᱺᱜᱤᱧᱮ ᱥᱮᱱ ᱮᱱᱟ, ᱟᱹᱰᱤ ᱥᱯᱤᱰ ᱱᱚᱰᱮᱱ ᱠᱚ ᱦᱚᱲ ᱠᱚ ᱛᱟᱲᱟᱢᱟ ᱥᱮ᱾ ᱛᱚ ᱚᱱᱟ 100 ᱴᱟᱠᱟ ᱱᱚᱰᱮ ᱱᱩᱭᱤᱧ ᱮᱢᱟᱦᱟᱭᱟ, ᱛᱚ ᱱᱩᱭᱟᱜ ᱠᱟᱹᱢᱤ ᱨᱮ ᱞᱟᱜᱟᱜᱼᱟ᱾ ᱠᱟᱸᱛ ᱢᱮᱱᱟᱜᱼᱟ ᱱᱚᱰᱮ ᱫᱚ, ᱮᱠᱪᱩᱭᱮᱞᱤ ᱡᱚᱛᱚ ᱦᱚᱲᱟᱜ ᱧᱩᱛᱩᱢ ᱠᱚ ᱚᱞᱟ᱾ ᱛᱚ ᱤᱧᱟᱹᱜ ᱧᱩᱛᱩᱢ ᱟᱨ ᱤᱧ ᱨᱮᱱ ᱡᱚᱴᱟᱣᱟᱜ ᱧᱩᱛᱩᱢ ᱠᱚ ᱚᱞ ᱠᱟᱛᱮᱧ ᱥᱮᱱᱚᱜᱼᱟ ᱱᱚᱰᱮ, ᱠᱤ ᱞᱟᱭᱤᱵᱷ ᱨᱮ ᱡᱟᱦᱟᱸᱭ ᱜᱮ ᱫᱷᱚᱨᱚ ᱠᱚ ᱦᱤᱡᱩᱜᱼᱟ, ᱮᱱᱠᱷᱟᱱ ᱠᱚ ᱧᱮᱞᱟ ᱦᱮᱡ ᱠᱟᱛᱮ, ᱯᱟᱱᱛᱮᱭᱟᱠᱚ᱾ ଇଏ ଭାଇଙ୍କ ନାଁ ହେଉଛି punk. I'm punk rocker. Punk? Punk. Punk. And what is your name? Emo, emo. Emo. Yes, nice hairstyle, nice look, beautiful. You too. You too. You are from Moscow? I'm from Moscow. Moscow. Oh, I'm from India. Namaste. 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 You're really cool guy. Huh? Cool guy. Cool guy. You are also. Okay. Thank you. Thank you. ᱮᱴᱟ ᱢᱟᱱᱮ ᱯᱨᱳ ᱢᱮᱠᱥ ᱪᱷᱟᱹᱯᱨᱤᱴᱟ᱾ ᱚᱱᱟ ᱟᱨᱦᱚᱸ ᱦᱟᱱᱛᱮ ᱨᱮ ᱢᱤᱫᱴᱟᱝ ᱢᱮᱱᱟᱜᱼᱟ᱾ ᱱᱚᱰᱮ ᱡᱟᱦᱟᱸ ᱱᱚᱣᱟ ᱯᱮ ᱧᱮᱞᱟ, ᱱᱚᱣᱟ ᱫᱚ ᱯᱟᱵᱽᱞᱤᱠ ᱴᱚᱭᱞᱮᱴ ᱠᱟᱱᱟ᱾ ᱛᱚ ᱱᱚᱰᱮ ᱮᱠᱪᱩᱭᱮᱞᱤ ᱢᱮᱥᱤᱱ ᱞᱟᱜᱟᱣ ᱠᱟᱱᱟ, ᱡᱟᱦᱟᱸ ᱴᱷᱮᱱ ᱫᱚ ᱟᱯᱮ ᱯᱩᱭᱥᱟᱹ ᱯᱮ ᱯᱮᱭᱟ, ᱛᱟᱨᱯᱚᱨᱮ ᱡᱟᱭᱠᱤ ᱟᱯᱮ ᱴᱚᱭᱞᱮᱴ ᱯᱮ ᱥᱮᱱ ᱫᱟᱲᱮᱭᱟᱜᱼᱟ᱾ 50 ᱨᱩᱵᱮᱞ ᱯᱮ ᱮᱢᱟ, ᱫᱮᱱ ᱟᱯᱮ ᱯᱮ ᱥᱮᱱ ᱫᱟᱲᱮᱭᱟᱜᱼᱟ᱾ ᱚᱱᱠᱟ ᱢᱮᱱᱟᱜᱼᱟ᱾ 50 ᱨᱩᱵᱮᱞ ᱢᱟᱱᱮ 45 ᱨᱩᱯᱤᱥ᱾ ᱮᱠᱪᱩᱭᱮᱞᱤ ᱤᱧ ᱛᱤᱥ ᱠᱷᱚᱱᱤᱧ ᱦᱮᱡ ᱟᱠᱟᱱᱟ, ᱛᱤᱥ ᱦᱚᱸ ᱣᱟᱥᱨᱩᱢ ᱵᱟᱹᱧ ᱥᱮᱱ ᱟᱠᱟᱱᱟ, ᱯᱟᱵᱽᱞᱤᱠ ᱣᱟᱥᱨᱩᱢ, ᱪᱮᱫᱟᱜ ᱥᱮ ᱤᱧ ᱨᱩᱢ ᱨᱮᱜᱮᱧ ᱥᱮᱱ ᱠᱟᱛᱮᱧ ᱦᱤᱡᱩᱜ ᱠᱟᱱᱟ᱾ ᱛᱚ ᱱᱚᱰᱮ ᱛᱮᱦᱮᱧ ᱧᱮᱞ ᱠᱮᱜᱼᱟ ᱵᱷᱟᱭ, 50 ᱨᱩᱵᱮᱞ ᱢᱟᱱᱮ 45 ᱨᱩᱯᱤᱥ ᱜᱟᱱ ᱦᱩᱭᱩᱜ ᱠᱟᱱᱟ, ᱛᱟᱨᱯᱚᱨᱮ ᱡᱟᱭᱠᱤ ᱟᱯᱮ ᱣᱟᱥᱨᱩᱢ ᱯᱮ ᱥᱮᱱ ᱫᱟᱲᱮᱭᱟᱜᱼᱟ᱾ ᱵᱷᱟᱭ, ᱟᱹᱰᱤ ᱮᱠᱥᱯᱮᱱᱥᱤᱵᱷ ᱜᱮᱭᱟ᱾ ᱛᱚ ᱱᱚᱝᱠᱟ ᱠᱤᱪᱷᱩ ᱱᱚᱰᱮ ᱟᱨᱦᱚᱸ ᱠᱮᱯᱷᱮ, ᱟᱨ ᱱᱚᱰᱮ ᱦᱚᱲ ᱠᱚ ᱫᱟᱬᱟᱱ ᱠᱟᱱᱟ, ᱟᱨ ᱢᱟᱲᱟᱝ ᱥᱮᱫ ᱟᱵᱚ ᱵᱚᱱ ᱥᱮᱱᱚᱜᱼᱟ᱾ ᱛᱚ ᱱᱩᱭ ᱢᱤᱫᱴᱟᱝ ᱜᱤᱯᱷᱴ ᱤᱧ ᱮᱢᱟᱭ ᱠᱟᱱᱟ᱾ ᱜᱤᱯᱷᱴ ᱢᱟᱱᱮ ᱪᱮᱫ? ᱟᱵᱚ ᱡᱟᱦᱟᱸ ᱞᱮᱠᱟ ᱚᱞ ᱪᱤᱠᱤ ᱵᱳᱭ ᱢᱮᱱᱟᱜᱼᱟ, this is Indian book, Ol Chiki book. This is our script, our language, Santal books. Okay. Yes. Thank you very much. Thank you. Спасибо большое. Спасибо. Да. Спасибо, да, да, да. Actually ᱤᱧ ᱱᱚᱣᱟ ᱵᱷᱤᱭᱩ ᱧᱮᱞ ᱠᱷᱟᱹᱛᱤᱨ ᱜᱤᱧ ᱦᱮᱡ ᱟᱠᱟᱱᱟ᱾ ᱛᱚ ᱡᱟᱹᱥᱛᱤ ᱥᱟᱱᱥᱮᱴ ᱮᱱᱟ, ᱚᱱᱟ ᱠᱷᱟᱹᱛᱤᱨ ᱠᱟᱹᱴᱤᱡ ᱦᱮᱸᱫᱮ ᱦᱮᱸᱫᱮᱧ ᱧᱮᱞᱚᱜ ᱠᱟᱱᱟ᱾ ᱟᱨ ᱠᱟᱹᱴᱤᱡ ᱢᱟᱲᱟᱝ ᱨᱮ ᱦᱮᱡ ᱠᱚᱜ ᱠᱷᱟᱱ ᱦᱩᱱᱟᱹᱝ ᱥᱟᱱᱥᱮᱴ ᱦᱚᱸ ᱴᱷᱤᱠ ᱦᱩᱭ ᱠᱚᱜᱼᱟ᱾ ᱟᱨ ᱮᱠᱪᱩᱭᱮᱞᱤ ᱚᱸᱰᱮ ᱡᱟᱦᱟᱸ ᱯᱮ ᱧᱮᱞᱮᱜᱼᱟ, ᱯᱤᱝᱠ ᱯᱤᱝᱠ ᱟᱨᱦᱚᱸ ᱡᱟᱹᱥᱛᱤ ᱦᱩᱱᱟᱹᱝ ᱧᱮᱞ ᱠᱚᱜᱼᱟ᱾ ᱟᱨ ᱚᱱᱟ ᱵᱤᱞᱰᱤᱝ ᱠᱚᱦᱚᱸ ᱮᱠᱪᱩᱭᱮᱞᱤ ᱥᱤᱛᱩᱝ ᱨᱮᱭᱟᱜ ᱛᱟᱨᱟᱥ ᱵᱟᱡᱟᱣ ᱠᱟᱛᱮ ᱥᱟᱱᱥᱮᱴ ᱡᱚᱠᱷᱟ ᱨᱤᱯᱷᱞᱮᱠᱴ ᱠᱚᱜᱼᱟ, ᱦᱩᱱᱟᱹᱝ ᱟᱹᱰᱤ ᱱᱟᱯᱟᱭ ᱩᱱ ᱡᱚᱠᱷᱟ ᱧᱮᱞᱚᱜᱼᱟ᱾ ᱛᱚ ᱚᱱᱟᱜᱮ ᱱᱚᱰᱮ ᱴᱟᱭᱤᱢ ᱯᱮ ᱧᱮᱞ ᱫᱟᱲᱮᱭᱟᱜᱼᱟ, 9ᱴᱟ 13 ᱦᱩᱭ ᱟᱠᱟᱱᱟ, 9 ᱵᱟᱡᱽ ᱠᱮ 13 ᱢᱤᱱᱤᱴ᱾ ᱟᱨ ᱢᱟᱲᱟᱝ ᱥᱮᱫ ᱧᱮᱞ ᱯᱮ, ᱱᱤᱛᱚᱝ ᱟᱹᱭᱩᱵᱚᱜ ᱞᱟᱹᱜᱤᱫ, ᱢᱟᱱᱮ ᱱᱤᱛᱚᱝ ᱟᱹᱣᱨᱤ ᱟᱹᱭᱩᱵᱚᱜᱼᱟ᱾ ᱛᱚ ᱱᱚᱰᱮ ᱫᱚ 10 ᱵᱟᱡᱮ, ᱢᱟᱱᱮ ᱱᱚᱰᱮᱱᱟᱜ ᱴᱟᱭᱤᱢ ᱛᱮ 10 ᱵᱟᱡᱟᱜᱼᱟ ᱡᱚᱠᱷᱚᱱ, ᱩᱱ ᱡᱚᱠᱷᱚᱱ ᱟᱹᱭᱩᱵ ᱮᱦᱚᱵᱚᱜᱼᱟ᱾ ᱛᱚ ᱤᱱᱰᱤᱭᱟ ᱨᱮ ᱩᱱ ᱡᱚᱠᱷᱚᱱ ᱫᱚ ᱦᱩᱭ ᱠᱚᱜᱼᱟ 12:30, ᱛᱚ ᱟᱹᱭᱩᱵᱚᱜᱼᱟ ᱩᱱ ᱡᱚᱠᱷᱚᱱ᱾ ᱟᱨ ᱡᱚᱠᱷᱚᱱ ᱱᱚᱰᱮ ᱧᱤᱫᱟᱹ 12 ᱵᱟᱡᱟᱜᱼᱟ ᱤᱱᱰᱤᱭᱟ ᱨᱮ, ᱩᱱ ᱡᱚᱠᱷᱚᱱ ᱫᱚ ᱛᱤᱱᱟᱹᱜ, 2-3 ᱵᱟᱡᱟᱣ ᱠᱚᱜᱼᱟ, ᱩᱱ ᱡᱚᱠᱷᱚᱱ ᱡᱟᱭᱜᱮ ᱧᱤᱫᱟᱹᱜᱼᱟ᱾ ᱛᱚ ᱢᱟᱱᱮ ᱟᱹᱰᱤ, ᱟᱨ ᱢᱤᱢᱤᱫᱴᱮᱱ ᱡᱟᱦᱟᱸ ᱞᱮᱠᱟᱧ ᱞᱟᱹᱭ ᱟᱠᱟᱫ ᱢᱟᱲᱟᱝ ᱨᱮᱦᱚᱸ, ᱱᱚᱰᱮ ᱫᱚ ᱧᱤᱫᱟᱹ ᱜᱮ ᱵᱟᱭ ᱧᱤᱫᱟᱹᱜᱼᱟ, ᱢᱤᱫᱴᱟᱝ ᱢᱤᱫᱴᱟᱝ ᱡᱟᱭᱜᱟ ᱢᱮᱱᱟᱜᱼᱟ ᱚᱱᱠᱟ ᱦᱚᱸ᱾ ᱛᱚ ᱱᱚᱰᱮ ᱜᱤᱧ ᱮᱱᱰ ᱮᱜᱼᱟ᱾ ᱱᱚᱣᱟ ᱱᱟᱦᱟᱜ ᱱᱟᱭᱤᱴ ᱞᱟᱭᱤᱯᱷ ᱵᱷᱤᱰᱤᱭᱳ ᱦᱚᱸ ᱱᱟᱦᱟᱜ ᱤᱧ ᱵᱮᱱᱟᱣ ᱜᱮᱭᱟ, ᱮᱱᱛᱮ ᱨᱮᱦᱚᱸ ᱱᱤᱛᱚᱜ ᱧᱤᱫᱟᱹ ᱵᱮᱲᱟ ᱪᱮᱫ ᱞᱮᱠᱟ ᱱᱚᱣᱟ ᱥᱤᱴᱤ ᱧᱮᱞᱚᱜᱼᱟ, ᱚᱱᱟ ᱨᱮᱭᱟᱜ ᱢᱤᱫᱴᱟᱝ ᱥᱤᱱᱮᱢᱮᱴᱤᱠ ᱥᱚᱴ ᱮᱱᱡᱚᱭ ᱯᱮ᱾ ᱟᱨ ᱛᱟᱨᱯᱚᱨᱮ ᱥᱮᱱᱚᱜ ᱯᱮ ᱟᱨ ᱪᱮᱱᱮᱞ ᱥᱟᱵᱥᱠᱨᱟᱭᱤᱵ ᱦᱚᱴᱚ ᱠᱟᱜ ᱯᱮ, ᱠᱚᱢᱮᱱᱴ ᱦᱚᱴᱚ ᱠᱟᱜ ᱯᱮ, ᱵᱷᱤᱰᱤᱭᱳ ᱞᱟᱭᱤᱠ ᱯᱮ ᱟᱨ ᱟᱹᱰᱤ ᱫᱚᱢᱮ ᱥᱮᱭᱟᱨ ᱯᱮ᱾ ᱟᱨ ᱢᱟᱲᱟᱝ ᱥᱮᱫ ᱱᱟᱦᱟᱜ ᱱᱟᱭᱤᱴ ᱞᱟᱭᱤᱯᱷ ᱱᱚᱰᱮ ᱠᱞᱟᱵᱽ ᱧᱤᱫᱟᱹ ᱪᱮᱫ ᱞᱮᱠᱟ ᱱᱚᱣᱟ ᱥᱤᱴᱤ ᱧᱮᱞᱚᱜᱼᱟ, ᱡᱚᱛᱚᱣᱟᱜ ᱱᱟᱦᱟᱜ ᱱᱮᱠᱥᱴ ᱵᱷᱤᱰᱤᱭᱳ ᱨᱮᱦᱚᱸ ᱤᱧ ᱥᱮᱭᱟᱨᱟ᱾ ᱟᱨ ᱱᱤᱛᱚᱝ ᱦᱚᱸ ᱱᱟᱦᱟᱜ ᱠᱟᱹᱴᱤᱡ ᱪᱩᱞᱩᱝ ᱤᱧ ᱯᱚᱠᱟᱣ ᱠᱟᱜ ᱠᱟᱱᱟ ᱠᱤ ᱧᱮᱞ ᱯᱮ ᱱᱚᱰᱮ ᱱᱟᱭᱤᱴ ᱨᱮ ᱪᱮᱫ ᱞᱮᱠᱟ ᱧᱮᱞᱚᱜᱼᱟ᱾ ᱛᱚ ᱢᱟ ᱮᱱᱡᱚᱭ ᱯᱮ᱾ ᱢᱟ ᱛᱚᱵᱮ ᱠᱷᱟᱱ ᱡᱚᱦᱟᱨ ᱜᱮ, ᱥᱟᱹᱜᱩᱱ ᱧᱤᱫᱟᱹ ᱟᱨ ᱦᱤᱨᱞᱟᱹ ᱢᱟᱨᱟᱝ ᱵᱩᱨᱩ᱾